ফাৰ্ষ্ট বেচিকটো হ'ল পাঞ্চ। আচ্ছা। আৰু এইটো হ'ল পেড, এই পেডত সি মাৰিব সদায়। তে এতিয়া আকৌ চাওক এবাৰ। হয়, হয়, আকৌ ট্ৰাই কৰিব, হয়। ছিংগল। হয়, single, single try, single. Okay. হয়। Single punch. Okay, হয়। ডাবল। বাছ। ইয়া, এইটো। হয়, ডাবল। ডাবল। ছিংগল, ডাবল, হয়। ডাবল। হয়, ছিংগল, ডাবল পাঞ্চ। ডাবল। বক্সাৰ না, অ'কে। বক্সিং খেলা এতিয়া। হয়, বহুত দেখুৱালে, ছাৰে দেখুৱালে, বহুত সুন্দৰকৈ দেখুৱালে। এইটো ছিংগল পাঞ্চ, ডাবল পাঞ্চ আৰু ইয়াৰ লগতে খেলাৰ আৰু হুক আছে, আপাৰ কাট আছে, গোটেইবিলাক এইটো দেখুৱাইছে। আৰু এই ল'ৰা ছোৱালীবিলাক যথেষ্ট শিকাইছে। ইয়াত মানে ভৰি দি খেলাটো নাই এইটো, কাৰণ এইটো বক্সিং, এইটো হাতেৰে খেলা হ'ব এইটো। ᱟᱨ ᱵᱚᱦᱩᱛ ᱥᱩᱱᱫᱚᱨ ᱠᱟᱛᱷᱟ ᱠᱚᱞᱮ᱾ ᱟᱨ ᱟᱡᱤ ᱛᱮᱦᱮᱧ ᱱᱚᱣᱟ ᱧᱮᱞ ᱦᱚᱪᱚ ᱠᱮᱫ ᱯᱮᱭᱟᱹᱧ᱾ ᱱᱤᱛᱚᱜ ᱨᱮᱱ ᱜᱤᱫᱽᱨᱟᱹ ᱦᱟᱨᱟ ᱨᱟᱠᱟᱵᱚᱜ ᱞᱟᱹᱜᱤᱫ ᱛᱮ ᱚᱞ ᱯᱟᱲᱦᱟᱣ ᱠᱷᱚᱱ ᱮᱛᱚᱦᱚᱵ ᱠᱟᱛᱮ ᱟᱹᱰᱤ ᱟᱭᱢᱟ ᱞᱮᱠᱟᱛᱮ ᱱᱩᱠᱩ ᱞᱟᱦᱟ ᱪᱟᱞᱟᱜ ᱞᱟᱹᱜᱤᱫ ᱛᱮ ᱟᱹᱰᱤ ᱜᱟᱱ ᱵᱷᱟᱨᱚᱛ ᱥᱚᱨᱠᱟᱨ ᱥᱩᱵᱤᱫᱷᱟᱭ ᱮᱢ ᱟᱠᱟᱫ ᱠᱚᱣᱟ᱾ ᱟᱨ ᱚᱱᱟ ᱥᱩᱵᱤᱫᱷᱟ ᱞᱮᱠᱟᱛᱮ ᱛᱮᱦᱮᱧ ᱟᱹᱛᱩ ᱴᱚᱴᱷᱟ ᱨᱮᱱ ᱜᱤᱫᱽᱨᱟᱹ ᱠᱚᱣᱟᱜ ᱢᱟᱨᱟᱝ ᱢᱤᱫᱴᱮᱱ ᱥᱩᱵᱤᱫᱷᱟ ᱦᱮᱡ ᱥᱮᱴᱮᱨ ᱟᱠᱟᱱᱟ ᱩᱱᱠᱩ ᱵᱟᱠᱷᱨᱟ ᱛᱮ᱾ ᱟᱥᱟᱢ ᱠᱟ ᱫᱚᱨᱥᱚᱠ ᱠᱚ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱵᱟᱝᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱟᱨ ᱚᱠᱚᱭ ᱡᱩᱫᱤ ᱵᱟᱯᱮ ᱥᱟᱵᱥᱠᱨᱟᱭᱤᱵ ᱠᱟᱱᱟ, ᱥᱟᱵᱥᱠᱨᱟᱭᱤᱵ ᱛᱟᱵᱚᱱ ᱯᱮ᱾ ᱛᱮᱦᱮᱧ ᱱᱚᱣᱟ ᱵᱷᱤᱰᱤᱭᱳᱧ ᱵᱮᱱᱟᱣᱮᱫ ᱠᱟᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱵᱟᱝᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱛᱟᱞᱟᱨᱮ ᱟᱹᱰᱤ ᱜᱟᱱ ᱱᱚᱝᱠᱟᱱᱟᱜ ᱠᱟᱛᱷᱟ ᱢᱮᱱᱟᱜᱼᱟ ᱥᱮ ᱱᱚᱣᱟ ᱞᱟᱹᱠᱛᱤᱭᱟᱱ ᱠᱟᱛᱷᱟ ᱠᱚ ᱢᱮᱱᱟᱜᱼᱟ᱾ ᱪᱮᱫᱟᱜ ᱡᱮ ᱛᱮᱦᱮᱧ ᱵᱚᱱ ᱵᱟᱲᱟᱭ ᱜᱮᱭᱟ, ᱵᱷᱟᱨᱚᱛ ᱥᱚᱨᱠᱟᱨ ᱟᱹᱰᱤ ᱞᱮᱠᱟᱱᱟᱜ ᱥᱩᱵᱤᱫᱷᱟᱭ ᱮᱢ ᱦᱟᱹᱴᱤᱧ ᱟᱠᱟᱫᱼᱟ, ᱟᱨ ᱚᱱᱟ ᱮᱢ ᱦᱟᱹᱴᱤᱧ ᱞᱮᱠᱟᱛᱮ ᱡᱚᱛᱚ ᱦᱚᱲ ᱜᱮ ᱱᱚᱣᱟ ᱨᱮ ᱚᱝᱥᱚ ᱠᱚ ᱦᱟᱛᱟᱣ ᱫᱟᱲᱮᱭᱟᱜᱼᱟ᱾ ᱢᱮᱱᱠᱷᱟᱱ ᱵᱟᱹᱲᱛᱤ ᱠᱟᱭᱛᱮ ᱱᱤᱛᱚᱜ ᱦᱟᱨᱟ ᱨᱟᱠᱟᱵᱚᱜ ᱠᱟᱱ ᱠᱟᱹᱴᱤᱡ ᱜᱤᱫᱽᱨᱟᱹ ᱠᱚ, ᱱᱩᱠᱩ ᱡᱟᱦᱟᱸ ᱫᱚ ᱥᱠᱩᱞ ᱯᱟᱹᱴᱷᱩᱣᱟᱹ ᱜᱤᱫᱽᱨᱟᱹ, ᱱᱩᱠᱩ ᱵᱟᱠᱷᱨᱟ ᱫᱚ ᱟᱹᱰᱤ ᱢᱚᱡᱽ ᱢᱤᱫᱴᱮᱱ ᱥᱩᱵᱤᱫᱷᱟ᱾ ᱪᱮᱫᱟᱜ ᱡᱮ ᱥᱩᱵᱤᱫᱷᱟ ᱠᱚᱫᱚ ᱱᱚᱣᱟ ᱠᱟᱱ ᱜᱮᱭᱟ, ᱩᱱᱠᱩ ᱜᱤᱫᱽᱨᱟᱹ ᱵᱷᱚᱵᱤᱥᱥᱚᱛ ᱟᱠᱚᱣᱟᱜ ᱵᱮᱱᱟᱣ ᱨᱟᱠᱟᱵ ᱞᱟᱹᱜᱤᱫ ᱛᱮ ᱥᱮ ᱵᱷᱚᱵᱤᱥᱥᱚᱛ ᱱᱩᱠᱩᱣᱟᱜ ᱵᱷᱟᱜᱮᱭᱟᱜ ᱢᱚᱡᱽ ᱦᱩᱭᱩᱜ ᱞᱟᱹᱜᱤᱫ ᱛᱮ ᱵᱷᱟᱨᱚᱛ ᱥᱚᱨᱠᱟᱨ ᱟᱹᱰᱤᱜᱟᱱ ᱱᱚᱝᱠᱟᱱᱟᱜ ᱥᱩᱵᱤᱫᱷᱟᱭ ᱮᱢ ᱩᱰᱩᱠ ᱠᱟᱜᱼᱟ᱾ ᱟᱨ ᱚᱱᱟ ᱞᱮᱠᱟᱛᱮ ᱛᱮᱦᱮᱧ ᱵᱚᱱ ᱧᱮᱞ ᱧᱟᱢᱟ ᱟᱥᱟᱢ ᱯᱚᱱᱚᱛ ᱵᱤᱴᱤᱟᱨ ᱮᱞᱟᱠᱟ ᱪᱤᱨᱟᱝ ᱡᱮᱞᱟ ᱥᱟᱱᱛᱤᱯᱩᱨ ᱯᱷᱩᱴᱵᱚᱞ ᱠᱷᱮᱞᱳᱰ ᱜᱨᱟᱣᱩᱱᱰ ᱨᱮ ᱢᱤᱫ ᱢᱚᱡᱽ ᱠᱟᱹᱢᱤ ᱦᱚᱨᱟ ᱠᱚ ᱩᱰᱷᱟᱹᱣ ᱥᱟᱹᱜᱩᱱ ᱠᱮᱫᱟ᱾ ᱥᱟᱱᱟᱢ ᱠᱚᱵᱚᱱ ᱵᱟᱲᱟᱭ ᱜᱮᱭᱟ, ᱠᱷᱮᱞᱟ ᱫᱷᱩᱞᱟ ᱢᱟᱫᱽᱫᱷᱚᱢ ᱛᱮᱦᱚᱸ ᱚᱞ ᱯᱟᱲᱦᱟᱣ ᱜᱤᱫᱽᱨᱟᱹ ᱟᱹᱰᱤᱜᱟᱱ ᱱᱚᱝᱠᱟᱱᱟᱜ ᱱᱚᱠᱨᱤ ᱪᱟᱹᱠᱨᱤ ᱨᱮᱠᱚ ᱧᱟᱢ ᱫᱟᱲᱮᱭᱟᱜᱼᱟ ᱥᱮᱠᱚ ᱵᱚᱞᱚ ᱫᱟᱲᱮᱭᱟᱜᱼᱟ ᱥᱮ ᱥᱚᱨᱠᱟᱨᱮ ᱟᱛᱟᱝ ᱫᱟᱲᱮᱭᱟᱠᱚᱣᱟ᱾ ᱚᱱᱟ ᱨᱮᱭᱟᱜ ᱢᱤᱫ ᱢᱟᱨᱟᱝ ᱥᱩᱵᱤᱫᱷᱟ ᱦᱚᱸᱭ ᱮᱢ ᱟᱠᱟᱫ ᱜᱮᱭᱟ᱾ ᱟᱨ ᱵᱚᱱ ᱧᱮᱞ ᱟᱹᱜᱩ ᱟᱠᱟᱫ ᱠᱚᱣᱟ ᱟᱹᱰᱤᱜᱟᱱ ᱚᱱᱠᱟᱜᱮ ᱱᱚᱠᱨᱤ ᱪᱟᱹᱠᱨᱤ ᱠᱚ ᱧᱟᱢ ᱟᱠᱟᱫᱼᱟ ᱠᱷᱮᱞᱳᱰ ᱢᱟᱫᱽᱫᱷᱚᱢ ᱛᱮᱦᱚᱸ᱾ ᱟᱫᱚ ᱛᱮᱦᱮᱧ ᱚᱱᱟ ᱠᱷᱮᱞᱳᱰ ᱢᱟᱫᱽᱫᱷᱚᱢ ᱨᱮᱭᱟᱜ ᱠᱟᱛᱷᱟ ᱜᱤᱧ ᱞᱟᱹᱭ ᱟᱵᱚᱱ ᱠᱟᱱᱟ ᱡᱮ ᱱᱤᱛᱚᱜ ᱛᱮᱦᱮᱧ ᱪᱤᱨᱟᱝ ᱡᱮᱞᱟ ᱥᱟᱱᱛᱤᱯᱩᱨ ᱯᱷᱩᱴᱵᱚᱞ ᱠᱷᱮᱞᱳᱰ ᱴᱟᱺᱰᱤ ᱨᱮ ᱵᱚᱠᱥᱤᱝ ᱠᱳᱪ ᱠᱮᱢᱯ ᱠᱚ ᱩᱰᱷᱟᱹᱣ ᱥᱟᱹᱜᱩᱱ ᱠᱮᱫᱟ᱾ ᱟᱨ ᱱᱚᱣᱟ ᱩᱰᱷᱟᱹᱣ ᱥᱟᱹᱜᱩᱱ ᱠᱮᱫᱟ ᱠᱚ, ᱢᱮᱱᱠᱷᱟᱱ ᱱᱚᱣᱟ ᱚᱧᱪᱚᱞ ᱨᱮᱱ ᱜᱤᱫᱽᱨᱟᱹ ᱡᱚᱛᱷᱮᱥᱴᱚ ᱛᱟᱭᱚᱢ ᱨᱮ ᱦᱮᱱᱟᱜ ᱠᱚᱣᱟ, ᱥᱮ ᱚᱱᱠᱟᱱᱟᱜ ᱥᱩᱵᱤᱫᱷᱟ ᱵᱟᱝ ᱠᱚ ᱧᱟᱢ ᱟᱠᱟᱫᱼᱟ, ᱥᱮ ᱚᱱᱠᱟᱱᱟᱜ ᱥᱠᱳᱯ ᱵᱟᱠᱚ ᱧᱟᱢ ᱟᱠᱟᱫ ᱛᱟᱦᱮᱱᱟ᱾ ᱢᱮᱱᱠᱷᱟᱱ ᱚᱱᱟ ᱞᱮᱠᱟᱛᱮ ᱛᱮᱦᱮᱧ ᱱᱚᱰᱮ ᱩᱱᱠᱩ ᱠᱚ ᱜᱤᱫᱽᱨᱟᱹ ᱟᱰᱮ ᱴᱚᱞᱟ, ᱢᱮᱱᱫᱚ ᱱᱚᱰᱮ ᱵᱚᱰᱚ ᱜᱟᱛᱟᱠ ᱨᱮᱱ, ᱱᱮᱯᱟᱞᱤ, ᱟᱹᱫᱤᱵᱟᱹᱥᱤ, ᱥᱟᱱᱟᱢ ᱜᱟᱛᱟᱠ ᱨᱮᱱ ᱜᱤᱫᱽᱨᱟᱹ ᱜᱮ ᱱᱚᱰᱮ ᱠᱚ ᱯᱟᱨᱴᱤᱥᱤᱯᱮᱴ ᱫᱟᱲᱮᱭᱟᱜᱼᱟ, ᱥᱮ ᱱᱩᱠᱩ ᱠᱚ ᱚᱱᱟ ᱨᱮᱠᱚ ᱠᱷᱮᱞᱟ ᱨᱮᱠᱚ ᱡᱚᱭᱮᱱ ᱫᱟᱲᱮᱭᱟᱜᱼᱟ ᱟᱨ ᱩᱱᱠᱩᱣᱟᱜ ᱢᱟᱨᱟᱝ ᱥᱩᱵᱤᱫᱷᱟ ᱦᱩᱭ ᱫᱟᱲᱮᱭᱟᱜᱼᱟ᱾ ᱚᱱᱟ ᱤᱫᱤ ᱠᱟᱛᱮ ᱛᱮᱦᱮᱧ ᱱᱚᱣᱟ ᱠᱷᱮᱞᱳᱰ ᱦᱮᱯᱨᱟᱣ ᱞᱟᱹᱜᱤᱫ ᱛᱮ ᱥᱮ ᱪᱮᱫ ᱞᱟᱹᱜᱤᱫ ᱛᱮ ᱥᱮ ᱠᱳᱪᱤᱝ ᱞᱟᱹᱜᱤᱫ ᱛᱮ ᱱᱩᱠᱩ ᱢᱤᱫᱴᱮᱱ ᱩᱰᱷᱟᱹᱣ ᱠᱮᱫᱟ ᱠᱚ ᱛᱮᱦᱮᱧ᱾ ᱢᱮᱱᱠᱷᱟᱱ ᱱᱚᱣᱟ ᱨᱮ ᱛᱮᱦᱮᱧ ᱮ ᱥᱮᱴᱮᱨ ᱞᱮᱱ ᱛᱟᱦᱮᱸ ᱠᱟᱱᱟ ᱡᱟᱦᱟᱸ ᱫᱚ ᱜᱩᱱᱚᱥᱚᱝᱠᱚᱨ ᱣᱟᱨᱤ, ᱱᱩᱭ ᱫᱚ ᱰᱤᱥᱴᱨᱤᱠᱴ ᱥᱯᱳᱨᱴ ᱨᱮᱱ ᱠᱟᱱᱟᱭ, ᱢᱮᱱᱠᱷᱟᱱ ᱱᱩᱭᱟᱜ ᱡᱚᱛᱷᱮᱥᱴᱚ ᱫᱟᱭᱤᱛᱛᱚ ᱦᱮᱱᱟᱜ ᱛᱟᱭᱟ ᱪᱮᱫ ᱞᱮᱠᱟᱛᱮ ᱱᱩᱠᱩ ᱦᱟᱨᱟ ᱨᱟᱠᱟᱵ ᱜᱤᱫᱽᱨᱟᱹᱭ ᱞᱟᱦᱟᱱᱛᱤ ᱠᱚᱣᱟ ᱠᱷᱮᱞᱳᱰ ᱢᱟᱫᱽᱫᱷᱚᱢ ᱛᱮ᱾ ᱱᱩᱭ ᱥᱮᱴᱮᱨ ᱞᱮᱱᱟ᱾ ᱟᱨ ᱤᱱᱟᱹ ᱠᱟᱛᱮ ᱱᱚᱰᱮ ᱱᱤᱨᱢᱚᱞ ᱵᱚᱥᱩᱢᱚᱛᱟᱨᱤ ᱱᱩᱭ ᱦᱚᱸᱭ ᱥᱮᱴᱮᱨ ᱞᱮᱱᱟ᱾ ᱱᱩᱭ ᱦᱚᱸ ᱪᱮᱫᱟᱜ ᱡᱮ ᱱᱚᱣᱟ ᱟᱹᱰᱤᱜᱟᱱ ᱱᱚᱣᱟᱭ ᱞᱟᱹᱭ ᱠᱮᱫᱟ ᱡᱮ ᱚᱠᱟ ᱞᱮᱠᱟᱛᱮ ᱜᱤᱫᱽᱨᱟᱹ ᱠᱷᱮᱞᱳᱰ ᱢᱟᱫᱽᱫᱷᱚᱢ ᱛᱮ ᱩᱱᱠᱩ ᱠᱚ ᱨᱟᱠᱟᱵᱚᱜᱼᱟ, ᱪᱮᱛᱟᱱ ᱥᱮᱫ ᱠᱚ ᱪᱟᱞᱟᱜᱼᱟ, ᱰᱤᱥᱴᱨᱤᱠᱴ ᱠᱷᱚᱱ ᱱᱮᱥᱱᱮᱞ, ᱱᱮᱥᱱᱮᱞ ᱠᱷᱚᱱ ᱤᱱᱴᱟᱨᱱᱮᱥᱱᱮᱞ ᱪᱮᱫ ᱞᱮᱠᱟ ᱛᱮᱠᱚ ᱪᱟᱞᱟᱜᱼᱟ, ᱱᱚᱣᱟ ᱠᱟᱛᱷᱟᱭ ᱞᱟᱹᱭ ᱨᱟᱠᱟᱵ ᱠᱮᱫᱟ᱾ ᱟᱨ ᱱᱚᱣᱟ ᱥᱟᱶᱛᱮ ᱟᱨᱦᱚᱸᱭ ᱛᱟᱦᱮᱸ ᱠᱟᱱᱟ ᱡᱟᱦᱟᱸ ᱫᱚ ᱚᱞ ᱵᱚᱰᱳ ᱥᱴᱩᱰᱮᱱᱴ ᱤᱭᱩᱱᱤᱭᱚᱱ, ᱢᱮᱱᱫᱚ ᱥᱟᱱᱛᱤᱯᱩᱨ ᱟᱧᱪᱚᱞᱤᱠ ᱠᱚᱢᱤᱴᱤ ᱯᱟᱦᱴᱟ ᱥᱮᱫ ᱠᱷᱚᱱ ᱡᱟᱦᱟᱸ ᱫᱚ ᱱᱚᱰᱮ ᱵᱤᱞᱤᱨᱟᱢ ᱱᱟᱨᱡᱟᱨᱤ, ᱱᱩᱭ ᱦᱚᱸᱭ ᱛᱟᱦᱮᱸ ᱠᱟᱱᱟ᱾ ᱢᱮᱱᱠᱷᱟᱱ ᱱᱩᱭ ᱦᱚᱸ ᱱᱚᱣᱟ ᱠᱟᱛᱷᱟᱭ ᱨᱚᱲ ᱠᱮᱫᱟ ᱡᱮ ᱱᱤᱛᱚᱜ ᱡᱚᱛᱚ ᱞᱮᱠᱟᱛᱮ ᱦᱟᱨᱟ ᱨᱟᱠᱟᱵᱚᱜ ᱜᱤᱫᱽᱨᱟᱹ ᱡᱟᱹᱨᱩᱲᱟ, ᱮᱠᱮᱱ ᱫᱚ ᱢᱤᱫᱴᱮᱱ ᱯᱟᱲᱦᱟᱣ ᱢᱚᱛᱚ ᱫᱚ ᱵᱟᱝ, ᱠᱷᱮᱞᱳᱰ ᱢᱟᱫᱽᱫᱷᱚᱢ ᱛᱮᱦᱚᱸ ᱦᱟᱨᱟ ᱨᱟᱠᱟᱵᱚᱜ ᱡᱟᱹᱨᱩᱲ᱾ ᱚᱱᱟ ᱠᱟᱨᱚᱱ ᱛᱮ ᱱᱚᱰᱮ ᱱᱚᱣᱟ ᱴᱚᱴᱷᱟ ᱨᱮᱱ ᱜᱤᱫᱽᱨᱟᱹ ᱚᱱᱠᱟᱱᱟᱜ ᱥᱩᱵᱤᱫᱷᱟ ᱵᱟᱝ ᱠᱚ ᱧᱟᱢ ᱟᱠᱟᱫ ᱛᱟᱦᱮᱱᱟ᱾ ᱢᱮᱱᱠᱷᱟᱱ ᱛᱮᱦᱮᱧᱟᱜ ᱫᱤᱱ ᱨᱮ ᱡᱟᱦᱟᱸ ᱱᱚᱣᱟ ᱠᱟᱹᱢᱤᱦᱚᱨᱟ ᱩᱰᱷᱟᱹᱣ ᱥᱟᱹᱜᱩᱱ, ᱱᱤᱛᱚᱜ ᱡᱚᱛᱷᱮᱥᱴᱚ ᱱᱚᱣᱟ ᱴᱚᱴᱷᱟ ᱨᱮᱱ ᱜᱤᱫᱽᱨᱟᱹ ᱦᱚᱸᱠᱚ ᱱᱚᱣᱟ ᱢᱟᱫᱽᱫᱷᱚᱢ ᱛᱮᱠᱚ ᱞᱟᱦᱟᱱᱛᱤ ᱫᱟᱲᱮᱭᱟᱜᱼᱟ ᱢᱮᱱᱛᱮ ᱱᱚᱣᱟ ᱠᱟᱛᱷᱟᱭ ᱞᱟᱹᱭ ᱥᱚᱫᱚᱨ ᱠᱮᱫᱟ᱾ ᱟᱫᱚ ᱱᱤᱛᱚᱜ ᱢᱟᱲᱟᱝ ᱨᱮ ᱜᱩᱱᱚᱥᱚᱝᱠᱚᱨ ᱣᱟᱨᱤᱭᱟᱜ ᱠᱟᱛᱷᱟᱧ ᱟᱸᱡᱚᱢ ᱯᱩᱥᱴᱟᱹᱣ ᱦᱚᱪᱚ ᱵᱚᱱᱟ, ᱟᱨ ᱤᱱᱟᱹ ᱛᱟᱭᱚᱢ ᱨᱮ ᱱᱚᱰᱮ ᱡᱟᱦᱟᱸ ᱫᱚ ᱱᱚᱰᱮ ᱨᱚᱲ ᱟᱠᱟᱫ ᱱᱤᱨᱢᱚᱞ ᱵᱚᱥᱩᱢᱚᱛᱟᱨᱤ ᱱᱩᱭᱟᱜ ᱠᱟᱛᱷᱟᱧ ᱟᱸᱡᱚᱢ ᱯᱩᱥᱴᱟᱹᱣ ᱦᱚᱪᱚ ᱵᱚᱱᱟ, ᱟᱨ ᱤᱱᱟᱹ ᱠᱟᱛᱮᱫ ᱡᱟᱦᱟᱸ ᱱᱚᱰᱮ ᱵᱤᱞᱤᱨᱟᱢ ᱱᱟᱨᱡᱟᱨᱤ ᱱᱩᱭᱟᱜ ᱠᱟᱛᱷᱟᱧ ᱟᱸᱡᱚᱢ ᱯᱩᱥᱴᱟᱹᱣ ᱦᱚᱪᱚ ᱵᱚᱱᱟ᱾ ᱢᱮᱱᱠᱷᱟᱱ ᱱᱩᱠᱩ ᱯᱮ ᱦᱚᱲᱟᱜ ᱠᱟᱛᱷᱟᱧ ᱟᱸᱡᱚᱢ ᱯᱩᱥᱴᱟᱹᱣ ᱦᱚᱪᱚ ᱵᱚᱱᱟ, ᱱᱚᱣᱟ ᱵᱟᱵᱚᱛ ᱨᱮ ᱪᱮᱫ ᱞᱮᱠᱟᱱᱟᱜ ᱠᱟᱛᱷᱟ ᱠᱚ ᱨᱚᱲ ᱟᱠᱟᱫᱼᱟ᱾ ᱟᱫᱚ ᱫᱮᱞᱟᱝ ᱵᱚᱱ ᱟᱸᱡᱚᱢᱟ ᱱᱚᱣᱟ᱾ ᱢᱮᱱᱠᱷᱟᱱ ᱟᱸᱡᱚᱢ ᱢᱟᱲᱟᱝ ᱨᱮ ᱡᱟᱦᱟᱸ ᱫᱚ ᱜᱩᱱᱚᱥᱚᱝᱠᱚᱨ ᱣᱟᱨᱤ ᱱᱚᱰᱮ ᱡᱟᱦᱟᱸ ᱞᱮᱠᱟ ᱠᱟᱛᱷᱟ ᱮ ᱞᱟᱹᱭ ᱠᱮᱫ ᱟᱨ ᱚᱱᱟ ᱥᱟᱶᱛᱮ ᱱᱩᱠᱩ ᱜᱤᱫᱽᱨᱟᱹᱭ ᱯᱨᱮᱠᱴᱤᱥᱮᱫ ᱠᱚᱣᱟ, ᱱᱚᱣᱟ ᱟᱹᱰᱤ ᱢᱚᱡᱽ ᱱᱩᱭᱮ ᱞᱟᱹᱭ ᱟᱠᱚ ᱠᱟᱱᱟ᱾ ᱢᱮᱱᱠᱷᱟᱱ ᱯᱩᱨᱟᱹᱯᱩᱨᱤ ᱫᱟᱭᱤᱛᱛᱚ ᱱᱚᱰᱮ ᱡᱟᱦᱟᱸ ᱢᱮᱱᱟᱭᱟ ᱱᱤᱡ ᱱᱚᱣᱟ ᱠᱷᱮᱞᱳᱰ ᱦᱮᱯᱨᱟᱣ ᱨᱮ ᱥᱮ ᱱᱚᱣᱟ ᱠᱷᱮᱞᱳᱰ ᱠᱳᱪᱤᱝ ᱥᱮᱱᱴᱟᱨ ᱨᱮ ᱡᱚᱛᱷᱮᱥᱴᱚ ᱱᱚᱰᱮ ᱠᱟᱹᱢᱤ ᱠᱟᱹᱥᱱᱤ ᱟᱹᱜᱩᱭᱮᱫᱟ ᱟᱹᱰᱤ ᱫᱤᱱ ᱠᱷᱚᱱ, ᱱᱩᱭ ᱫᱚ ᱨᱚᱵᱤᱨᱟᱢ ᱱᱟᱨᱡᱟᱨᱤ᱾ ᱢᱮᱱᱠᱷᱟᱱ ᱨᱚᱵᱤᱨᱟᱢ ᱱᱟᱨᱡᱟᱨᱤᱭᱟᱜ ᱡᱟᱦᱟᱸ ᱱᱚᱰᱮᱱᱟᱜ ᱞᱟᱲᱟᱣᱱᱟ ᱛᱮ ᱱᱚᱣᱟ ᱴᱚᱴᱷᱟ ᱨᱮᱱ ᱜᱤᱫᱽᱨᱟᱹ ᱟᱹᱰᱤᱜᱟᱱ ᱱᱚᱝᱠᱟ ᱥᱟᱵ ᱨᱟᱠᱟᱵ ᱨᱮᱱᱟᱜ ᱟᱹᱛ ᱠᱚ ᱧᱟᱢ ᱟᱠᱟᱫᱼᱟ᱾ ᱟᱫᱚ ᱛᱮᱦᱮᱧ ᱜᱚᱱᱚᱥᱚᱝᱠᱚᱨ ᱳᱣᱟᱨᱤ ᱡᱟᱦᱟᱸ ᱠᱟᱛᱷᱟᱭ ᱢᱮᱱ ᱟᱠᱟᱫ, ᱱᱩᱭᱟᱜ ᱠᱟᱛᱷᱟᱧ ᱟᱸᱡᱚᱢ ᱯᱩᱥᱴᱟᱹᱣ ᱦᱚᱪᱚ ᱵᱚᱱᱟ, ᱫᱮᱞᱟ ᱵᱚᱱ ᱟᱸᱡᱚᱢ ᱞᱮᱜᱮ᱾ ᱟᱨ ᱚᱱᱟ ᱥᱟᱶᱛᱮ ᱦᱟᱸᱜ ᱱᱩᱠᱩ ᱡᱚᱛᱚ ᱜᱚᱢᱠᱮᱭᱟᱜ ᱠᱟᱛᱷᱟᱧ ᱟᱸᱡᱚᱢ ᱯᱩᱥᱴᱟᱹᱣ ᱦᱚᱪᱚ ᱵᱚᱱᱟ᱾ আচ্ছা, মই গুণশংকৰ ৱাৰী, ডিষ্ট্ৰিক্ট ফিজিকেল ইনষ্ট্ৰাক্টৰ, চিৰাং। আমি আমাৰ যোনটো স্পৰ্টছ এণ্ড ইউথ ৱেলফেয়াৰ ডিপাৰ্টমেণ্টৰ ফালৰ পৰা এভৰি ইয়েৰ আমাৰ কোচিং কেম্প হয়। তে এইবাৰ আমি কোচিং কেম্পটো এই অঞ্চলত, এইটো অঞ্চল শান্তিপুৰ এৰিয়াত আমি ইয়াতে লৈছোঁ আৰু ইয়াত আমাৰ বক্সিং আমি ইয়াতে কোচিং কেম্পটো লৈছোঁ। লগত আজি আৰু আমাৰ ৱেইট লিফটিং কাচিকটৰাত হৈছে আৰু এথলেটিক্স সুবাইজাৰ, এই তিনিটা আমাৰ হৈছে আৰু ফুটবল আগতে আমাৰ হৈ গ'ল। তে আমাৰ যোনটো স্পৰ্টছ এণ্ড ইউথ ৱেলফেয়াৰ ডিপাৰ্টমেণ্টৰ যোনটো উদ্দেশ্য, সেইটো আমি গাঁও অঞ্চলত সৰু সৰু বা ল'ৰা ছোৱালী বা যাৰ মানে খেলত যোনে মানে তেনেকা সুবিধা পোৱা নাই, সেই গাঁও অঞ্চলৰ এৰিয়াত আৰু আৰবান এৰিয়াত আমি গোটেইকেইটা ল'ৰা ছোৱালী লগ কৰাই আমি এটা কোচিং কেম্পটো দিছোঁ ইয়াতে। তে আজিৰ কোচিং কেম্পৰ যোনটো মেইন উদ্দেশ্যটো হ'ল এটা আমি ইহঁতক বেটাৰ পাৰফৰ্মেঞ্চৰ কাৰণে এই ল'ৰা ছোৱালীক আমি দিছোঁ। আৰু ইয়াত আমাৰ কোচিং কেম্পটো ডিপাৰ্টমেণ্টেল, এইটো কোনো এটা বেলেগ NGO বা তেনেকৈ একো নহয় বা কোনোবা এটা গ্ৰুপে কৰিছে সেইটো নহয়, এইটো আমাৰ ডিপাৰ্টমেণ্টৰ ফালৰ পৰা। ইয়াত আপোনাৰ anyone can participate। ইয়াত আপোনাৰ আদিবাসী আহিব পাৰে, ইয়াত আপোনাৰ নেপালী সম্প্ৰদায়ৰ মানুহ আহিব পাৰে, ইয়াত বিহাৰী আহিব পাৰে আৰু ইয়াত মাৰোৱাৰীও আহিব পাৰে। তে ইয়াত আপোনাৰ জাতি ধৰ্মৰ একো নাই, আপুনি আহি কুনি ইয়াতে কোচিংটো ল'ব পাৰিব। আৰু ইয়াত আমাৰ 20 ডেজ কোচিং কেম্প চলি আছে আৰু এই কোচিং কেম্পত আমি Sports and Youth Welfare Department, আমাৰ ডিষ্ট্ৰিক্ট স্পৰ্টছ অফিচৰ ফালৰ পৰা আমি কৰিছোঁ। লগত আমি সহায়টো লৈছোঁ আমাৰ এইটো অঞ্চলৰ এপচু আৰু আদাৰ ছ'চিয়েল অৰ্গেনাইজেশ্যন, এখেতসকলৰ পৰা আমি সহায়টো লৈছোঁ। কিয়নো এইটো আমাৰ অঞ্চলত আমি এই কোচিং কেম্পটো আৰু কেনেদৰে আমি ভাল কৰিব পাৰোঁ, সেইটো হিচাপত আমি আজি এবছু, আদাৰ ছ'চিয়েল অৰ্গেনাইজেশ্যন, NGOৰ মানুহ আৰু বিভিন্ন সংগঠনৰ ফালৰ পৰা আমি আজি ইনভাইট কৰিছোঁ আজিৰ কোচিং কেম্পত। তে আমাৰ কেম্পটো আৰম্ভ হ'ব আপোনাৰ আজিৰ পৰা আৰম্ভ হৈছে আপ টু 20 ডিচেম্বৰলৈ। আজি বক্সিং কোচিং কেম্প আৰম্ভ কৰিছে। এই সন্দৰ্ভত কি ক'ব আপুনি? মানে আমাৰ পৰা এইটোৱে আমি বিচাৰিছোঁ, মানে আমাৰ অঞ্চলৰ পৰা গোটেইখিনি দিশৰ পৰা ডেভেলপ হওক, যে আজি স্পৰ্টছ অফিচৰ পৰা আহিছোঁ, এইটো 20 দিনৰ কাৰণে কিবাটো কোচিংটো দিব বিচাৰিছে কাৰণে আমি কিবা ভাল পাইছোঁ। আচ্ছা, মোৰ নাম নিৰল বসুমতাৰী, physical instructor, under Chirang DSO. এতিয়া যিহেতু আপোনালোকে ইয়াত অপেনিং কৰিছে, কোচিং চেণ্টাৰ কেম্প আৰম্ভ কৰিছে আজি, কিন্তু ল'ৰা ছোৱালীবোৰে কোন সময়ত স্কুলত যাব আৰু কোন সময়ত কোচিং কৰিব, ইয়াত কি ক'ব? Erinto time ma available অসমীয়া। তো, আচ্ছা, এনেতো টাইমবিলাক আজিকালি ক'ব গ'লে বহুত মানে হেৰি আৰু, বিজিয়ে চবে। কিন্তু ইয়াৰ ভিতৰতো নিজৰ মানে যিটো এইমছ, সেইটো ছাকচেছ কৰাৰ কাৰণে মানে সেই বস্তুটো নিজে মানে টাইমবিলাকক ওলাই ল'ব লাগিব। আপুনি যেনেকৈ 9টামানত স্কুলত গ'লে আপুনি 2টা বা 2:30টাত শেষ হৈ যাব। এইখিনিতে আহি এই যিটো ইভিনিঙৰ গেপ পিৰিয়ড, এইখিনিত প্ৰেক্টিছ কৰিব পৰা যাব। আৰু এনেতো মৰ্ণিং এণ্ড ইভিনিং এইখিনি টাইমটো দিনত মানে সেই টাইমতে মানে টাইমটো ওলাই কিনি খেলবা লাগিব আৰু পঢ়াৰ লগে লগে। ভণ্টি, আপোনাৰ নামটো ক'ব? আজলি ডিমাৰী। আপুনি কিমান ক্লাছত পঢ়ে আপুনি? 9। ক্লাছ 9। আচ্ছা, অসমীয়া মিডিয়াম না বড়ো মিডিয়াম? বড়ো মিডিয়াম। এইটো আজি কি খেলা ইয়াত, কিবা কোচিং, কি কোচিং ইয়াত আৰম্ভ কৰিছে, এইটো জানে? বক্সিং। ᱦᱳᱭ, ᱵᱚᱠᱥᱤᱝ ᱞᱟᱹᱭ ᱠᱮᱫᱟ ᱟᱹᱰᱤ ᱢᱚᱡᱽ ᱜᱮ, ᱢᱮᱱᱠᱷᱟᱱ ᱟᱨᱦᱚᱸᱧ ᱠᱩᱞᱤ ᱠᱚᱣᱟ᱾ ᱟᱨ ᱢᱤᱫ ᱵᱟᱹᱵᱩ ᱢᱮᱱᱟᱭᱟ᱾ ভাইটি, আপোনাৰ নামটো ক'ব? দেৰহাছাৰ বসুমতাৰী। হয়, আপুনি কিমান ক্লাছত? ক্লাছ 11। হয়, আজি এইটো কিহৰ আয়োজন হৈছিল, এইটো গম পায়? আজি যোনটো ইয়াত যোনটো বৰ্ডত লিখা আছে, কি ক'ব? বক্সিং ছাৰ, বক্সিং, বক্সিং। আপুনি আগতে খেলিছিল না এয়ে আৰম্ভ? খেলিছে ছাৰ। আগতে খেলিছিল? অঁ, ষ্টেট প্লেয়াৰ, ষ্টেট গেম খেলিছে ছাৰ। ইহঁতে বিগত সময়তে খেলিছিল, বহুত ভাল পাইছে, বহুত ইণ্টাৰেষ্টেড আছে। क्योंकि पहले भी खेल चुका है, अभी भी खेल के लिए अभी जो यहाँ पे बॉक्सिंग कोचिंग कैंप आरंभ किया गया है, इसीलिए ভণ্টি অলপ এইফালে আহিব। ইয়াৰ পৰা অলপ জানিবলৈ চেষ্টা কৰিম কিমান ইণ্টাৰেষ্ট আছে খেলাৰ বাবে। কি ক'ব, আপোনাৰ নামটো কি? অঞ্জলি ৱাৰী। কিমান ক্লাছৰ পৰা? ক্লাছ 9। কি ক'ব, আপোনাৰ প্ৰথমতে খেলিছিল না আজিৰ পৰাই আৰম্ভ হ'ব না আগতেও খেলিছিল? আগতে খেলিছিল, সিগাং।